ᱡᱚᱦᱟᱨ ᱜᱮ ᱥᱟᱱᱟᱢ ᱠᱚ ᱥᱟᱱᱛᱷᱟᱞᱤ ᱠᱞᱟᱥᱮᱥ ᱨᱮ᱾ ᱛᱤᱦᱤᱧᱟᱜ ᱯᱨᱮᱠᱴᱤᱥ ᱥᱮᱴ 4 ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱤᱦᱤᱧᱟᱜ ᱯᱟᱹᱦᱤᱞ ᱠᱚᱥᱪᱮᱱ ᱫᱚ ᱠᱟᱱ ᱛᱟᱵᱚᱱᱟ, ᱞᱩᱜᱩ ᱵᱩᱨᱩ ᱫᱚ ᱚᱠᱟ ᱡᱤᱞᱟ ᱨᱮ ᱢᱮᱱᱟᱜᱼᱟ? ᱮ ᱨᱮ ᱢᱮᱱᱟᱜᱼᱟ ᱫᱩᱢᱠᱟ, ᱨᱟᱸᱪᱤ, ᱵᱳᱠᱟᱨᱳ, ᱨᱟᱢᱜᱟᱲ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱳᱠᱟᱨᱳ ᱡᱤᱞᱟ ᱨᱮ᱾ ᱫᱚᱥᱟᱨ ᱠᱚᱥᱪᱮᱱ ᱵᱚᱱ ᱧᱮᱞᱟ, ᱛᱮᱞᱠᱩᱯᱤ ᱱᱟᱹᱭ ᱜᱷᱟᱴ ᱫᱚ ᱚᱠᱟ ᱡᱤᱞᱟ ᱨᱮ ᱢᱮᱱᱟᱜᱼᱟ? ᱵᱳᱠᱟᱨᱳ, ᱯᱩᱨᱩᱞᱤᱭᱟᱹ, ᱫᱩᱢᱠᱟ ᱟᱨ ᱨᱟᱸᱪᱤ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱯᱩᱨᱩᱞᱤᱭᱟᱹ ᱡᱤᱞᱟ ᱨᱮ, ᱡᱟᱦᱟᱸ ᱫᱚ ᱣᱮᱥᱴ ᱵᱮᱝᱜᱚᱞ ᱯᱚᱱᱚᱛ ᱨᱮ ᱢᱮᱱᱟᱜᱼᱟ᱾ ᱱᱮᱠᱥᱴ ᱠᱚᱥᱪᱮᱱ ᱵᱚᱱ ᱧᱮᱞᱟ, ᱯᱮ ᱡᱳᱲ ᱠᱟᱹᱦᱱᱤ ᱚᱠᱚᱭᱮ ᱚᱞ ᱟᱠᱟᱫᱟ? ᱮ ᱨᱮ ᱠᱨᱤᱥᱱᱚ ᱪᱚᱱᱫᱨᱚ ᱴᱩᱰᱩ, ᱵᱤ ᱨᱮ ᱥᱳᱵᱷᱟᱱᱟᱛᱷ ᱵᱮᱥᱨᱟ, ᱥᱤ ᱨᱮ ᱵᱷᱟᱜᱽᱣᱚᱛ ᱢᱩᱨᱢᱩ ᱟᱨ ᱰᱤ ᱨᱮ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱵᱤ ᱱᱟᱢᱵᱟᱨ, ᱥᱳᱵᱷᱟᱱᱟᱛᱷ ᱵᱮᱥᱨᱟ᱾ 4 ᱱᱟᱢᱵᱟᱨ ᱨᱮᱱᱟᱜ ᱠᱚᱥᱪᱮᱱ, ᱥᱟᱱᱛᱷᱟᱞ ᱠᱚᱣᱟᱜ ᱵᱚᱸᱜᱟ ᱡᱟᱭᱜᱟ ᱫᱚ ᱪᱮᱫ ᱠᱚ ᱢᱮᱛᱟᱜᱼᱟ? ᱜᱤᱨᱡᱟᱹ ᱚᱲᱟᱜ, ᱢᱚᱱᱫᱤᱨ, ᱡᱟᱦᱮᱨ ᱛᱷᱟᱱ, ᱢᱚᱥᱡᱤᱫ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱡᱟᱦᱮᱨ ᱛᱷᱟᱱ᱾ ᱥᱤᱫᱩ ᱠᱟᱹᱱᱦᱩ ᱛᱟᱹᱠᱤᱱ ᱫᱚ ᱚᱠᱟ ᱨᱮᱠᱚ ᱜᱚᱡ ᱞᱮᱫ ᱠᱤᱱᱟᱹ? ᱮ ᱨᱮ ᱢᱮᱱᱟᱜᱼᱟ ᱫᱩᱢᱠᱟ, ᱵᱤ ᱨᱮ ᱢᱮᱱᱟᱜᱼᱟ ᱨᱟᱸᱪᱤ, ᱥᱤ ᱨᱮ ᱢᱮᱱᱟᱜᱼᱟ ᱵᱳᱠᱟᱨᱳ, ᱰᱤ ᱨᱮ ᱢᱮᱱᱟᱜᱼᱟ ᱯᱟᱸᱪᱠᱟᱹᱴᱷᱤᱭᱟᱹ ᱨᱮ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱯᱟᱸᱪᱠᱟᱹᱴᱷᱤᱭᱟᱹ ᱨᱮ ᱥᱤᱫᱩ ᱠᱟᱹᱱᱦᱩ ᱛᱤᱠᱤᱱ ᱫᱚᱠᱚ ᱯᱷᱟᱹᱥᱤ ᱞᱮᱫ ᱠᱤᱱᱟᱹ᱾ 6 ᱱᱚᱢᱵᱚᱨ ᱨᱮᱱᱟᱜ ᱠᱚᱥᱪᱮᱱ ᱠᱟᱱ ᱛᱟᱵᱚᱱᱟ, ᱥᱤᱫᱩ ᱠᱟᱹᱱᱦᱩ ᱛᱤᱠᱤᱱ ᱫᱚ ᱚᱠᱟ ᱯᱟᱹᱨᱤᱥ ᱦᱚᱲ ᱠᱤᱱ ᱛᱟᱦᱮᱸ ᱠᱟᱱᱟ? ᱮ ᱨᱮ ᱢᱩᱨᱢᱩ, ᱵᱤ ᱨᱮ ᱥᱚᱨᱮᱱ ᱟᱨ ᱥᱤ ᱨᱮ ᱢᱮᱱᱟᱜᱼᱟ ᱵᱮᱥᱨᱟ, ᱰᱤ ᱨᱮ ᱢᱮᱱᱟᱜᱼᱟ ᱴᱩᱰᱩ᱾ ᱛᱚ ᱥᱤᱫᱩ ᱠᱟᱹᱱᱦᱩ ᱛᱟᱹᱠᱤᱱ ᱫᱚ ᱢᱩᱨᱢᱩ ᱯᱟᱹᱨᱤᱥᱟᱱ ᱦᱚᱲ ᱠᱤᱱ ᱛᱟᱦᱮᱸ ᱠᱟᱱᱟ, ᱮ ᱱᱟᱢᱵᱟᱨ᱾ 7 ᱱᱚᱢᱵᱚᱨ ᱨᱮᱱᱟᱜ, ᱛᱮᱞᱠᱩᱯᱤ ᱱᱟᱹᱭ ᱜᱷᱟᱴ ᱦᱚᱲ ᱪᱮᱫᱟᱜ ᱠᱚ ᱪᱟᱞᱟᱜᱼᱟ? ᱯᱤᱠᱱᱤᱠ ᱞᱟᱹᱜᱤᱫ, ᱫᱟᱜ ᱟᱹᱜᱩ ᱞᱟᱹᱜᱤᱫ, ᱡᱟᱝ ᱵᱟᱦᱟ ᱵᱚᱦᱮᱞ ᱞᱟᱹᱜᱤᱫ ᱥᱮ ᱫᱟᱬᱟᱱ ᱞᱟᱹᱜᱤᱫ? ᱛᱮᱞᱠᱩᱯᱤ ᱱᱟᱹᱭ ᱜᱷᱟᱴ ᱫᱚ ᱦᱚᱲ ᱡᱟᱝ ᱵᱟᱦᱟ ᱟᱹᱛᱩᱭ ᱞᱟᱹᱜᱤᱫ ᱠᱚ ᱪᱟᱞᱟᱜᱼᱟ᱾ 8 ᱨᱮᱵᱚᱱ ᱧᱮᱞᱟ, ᱥᱟᱱᱥᱟᱨ ᱯᱷᱮᱫ ᱜᱟᱭᱟᱱ ᱚᱠᱚᱭᱮ ᱚᱞ ᱟᱠᱟᱫᱼᱟ? ᱮ ᱨᱮ ᱠᱨᱤᱥᱱᱚ ᱪᱚᱱᱫᱨᱚ ᱴᱩᱰᱩ, ᱵᱤ ᱨᱮ ᱥᱟᱫᱷᱩ ᱨᱟᱢᱪᱟᱸᱫᱽ ᱢᱩᱨᱢᱩ, ᱥᱤ ᱨᱮ ᱢᱮᱱᱟᱜᱼᱟ ᱰᱚᱢᱟᱱ ᱥᱟᱦᱩ ᱥᱟᱢᱤᱨ ᱟᱨ ᱰᱤ ᱨᱮ ᱢᱮᱱᱟᱜᱼᱟ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ B number, Sadhu Ramchand Murmu ᱥᱟᱱᱥᱟᱨ ᱯᱷᱮᱫ ᱜᱟᱭᱟᱱ ᱯᱩᱛᱷᱤ ᱫᱚᱭ ᱚᱞ ᱟᱠᱟᱜᱼᱟ᱾ ᱡᱩᱨᱤ ᱠᱷᱟᱹᱛᱤᱨ ᱜᱟᱭᱟᱱ ᱚᱠᱚᱭᱮ ᱚᱞ ᱟᱠᱟᱜᱼᱟ? ᱡᱩᱨᱤ ᱠᱷᱟᱹᱛᱤᱨ ᱜᱟᱭᱟᱱ ᱚᱠᱚᱭ ᱚᱱᱚᱞᱤᱭᱟᱹᱭ ᱚᱞ ᱟᱠᱟᱜᱼᱟ? ᱠᱨᱤᱥᱱᱚ ᱪᱟᱸᱫᱽ ᱴᱩᱰᱩ, B ᱨᱮ ᱢᱮᱱᱟᱜᱼᱟ ᱰᱚᱢᱟᱱ ᱥᱟᱦᱩ ᱥᱟᱢᱤᱨ, C ᱨᱮ ᱢᱮᱱᱟᱜᱼᱟ ᱵᱷᱟᱜᱽᱣᱟᱛ ᱢᱩᱨᱢᱩ ᱟᱨ D ᱨᱮ ᱢᱮᱱᱟᱜᱼᱟ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ A number, Krishna Chandra Tudu. Next question ᱵᱚᱱ ᱧᱮᱞᱟ, ᱯᱮ ᱡᱳᱲ ᱠᱟᱹᱦᱱᱤ ᱚᱠᱚᱭᱮ ᱚᱞ ᱟᱠᱟᱫᱟ? A ᱨᱮ ᱢᱮᱱᱟᱜᱼᱟ ᱠᱨᱤᱥᱱᱚ ᱪᱚᱱᱫᱨᱚ ᱴᱩᱰᱩ, B ᱨᱮ ᱢᱮᱱᱟᱜᱼᱟ ᱥᱳᱵᱷᱟᱱᱟᱛᱷ ᱵᱮᱥᱨᱟ, C ᱨᱮ ᱢᱮᱱᱟᱜᱼᱟ ᱵᱷᱟᱜᱽᱣᱟᱛ ᱢᱩᱨᱢᱩ ᱟᱨ D ᱨᱮ ᱢᱮᱱᱟᱜᱼᱟ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱ ᱛᱟᱵᱚᱱᱟ B number, Sobhanath ᱵᱮᱥᱨᱟ᱾ 11 ᱱᱚᱢᱵᱚᱨ ᱨᱮᱱᱟᱜ ᱠᱚᱥᱪᱮᱱ, ᱠᱷᱮᱨᱣᱟᱞ ᱟᱹᱨᱤ ᱵᱟᱸᱫᱤ ᱨᱮᱱ ᱚᱱᱚᱞᱤᱭᱟᱹ ᱫᱚ ᱚᱠᱚᱭ ᱠᱟᱱᱟᱭ? A ᱨᱮ ᱰᱚᱠᱴᱚᱨ ᱫᱩᱠᱷᱤᱭᱟ ᱢᱩᱨᱢᱩ, B ᱨᱮ ᱠᱨᱤᱥᱱᱚ ᱪᱚᱱᱫᱨᱚ ᱴᱩᱰᱩ, C ᱨᱮ ᱢᱮᱱᱟᱜᱼᱟ ᱫᱷᱟᱱᱮᱥᱣᱟᱨ ᱢᱟᱹᱡᱷᱤ ᱟᱨ D ᱨᱮ S.C. Majumdar. ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱚᱠᱴᱚᱨ ᱠᱨᱤᱥᱱᱚ ᱪᱚᱱᱫᱨᱚ ᱴᱩᱰᱩ᱾ ᱚᱱᱚᱬᱦᱮ ᱥᱚᱱᱫᱷᱤᱭᱟᱱᱤ ᱫᱚ ᱚᱠᱚᱭᱮ ᱚᱞ ᱟᱠᱟᱫᱟ? ᱥᱚᱱᱫᱷᱤᱭᱟᱱᱤ ᱠᱚᱵᱤᱛᱟ ᱫᱚ ᱚᱠᱚᱭ ᱚᱱᱚᱞᱤᱭᱟᱹᱭ ᱚᱞ ᱟᱠᱟᱫᱼᱟ? ᱴᱷᱟᱹᱠᱩᱨ ᱯᱨᱚᱥᱟᱫᱽ ᱢᱩᱨᱢᱩ, B ᱨᱮ ᱢᱮᱱᱟᱜᱼᱟ ᱴᱷᱟᱹᱠᱩᱨ ᱫᱟᱥ ᱢᱩᱨᱢᱩ, C ᱨᱮ ᱢᱮᱱᱟᱜᱼᱟ ᱜᱚᱢᱟᱥᱛᱟ ᱯᱨᱚᱥᱟᱫᱽ ᱥᱚᱨᱮᱱ, D ᱨᱮ ᱢᱮᱱᱟᱜᱼᱟ ᱫᱩᱨᱵᱤᱱ ᱥᱚᱨᱮᱱ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ A number, Thakur Prasad Murmu. 13 ᱨᱮᱵᱚᱱ ᱧᱮᱞᱟ, ᱥᱟᱱᱛᱷᱟᱞᱤ ᱥᱟᱶᱦᱮᱫ ᱨᱮ ᱯᱨᱚᱛᱷᱚᱢ ᱠᱟᱹᱦᱱᱤ ᱫᱚ ᱚᱠᱚᱭᱮ ᱚᱞ ᱟᱠᱟᱫᱟ? A ᱨᱮ ᱢᱮᱱᱟᱜᱼᱟ ᱪᱩᱱᱠᱩ ᱨᱟᱢ ᱴᱩᱰᱩ, B ᱨᱮ ᱨᱟᱢᱫᱟᱥ ᱴᱩᱰᱩ, C ᱨᱮ ᱵᱤᱥᱣᱚᱱᱟᱛᱷ ᱴᱩᱰᱩ ᱟᱨ D ᱨᱮ K.C. ᱴᱩᱰᱩ᱾ ᱛᱚ ᱥᱟᱱᱛᱷᱟᱞᱤ ᱥᱟᱶᱦᱮᱫ ᱨᱮ ᱚᱠᱚᱭᱴᱟᱜ ᱚᱱᱚᱞᱤᱭᱟᱹ ᱯᱨᱚᱛᱷᱚᱢ ᱠᱟᱹᱦᱱᱤ ᱚᱞ ᱞᱮᱫᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ A number, ᱪᱩᱱᱠᱩ ᱨᱟᱢ ᱴᱩᱰᱩ᱾ ᱥᱟᱱᱛᱷᱟᱞᱤ ᱥᱟᱶᱦᱮᱫ ᱨᱮ ᱯᱨᱚᱛᱷᱚᱢ ᱠᱟᱹᱦᱱᱤ ᱚᱞ ᱥᱚᱫᱚᱨ ᱞᱮᱫᱟ᱾ 14 ᱨᱮᱵᱚᱱ ᱧᱮᱞᱟ, ᱨᱩᱥᱤᱠᱟ ᱫᱚ ᱚᱠᱚᱭ ᱵᱚ ᱢᱮᱛᱟᱭ ᱠᱟᱱᱟ? A ᱨᱮ ᱪᱩᱱᱠᱩ ᱨᱟᱢ ᱴᱩᱰᱩ, ᱨᱟᱢᱫᱟᱥ ᱴᱩᱰᱩ ᱥᱮ ᱵᱤᱥᱣᱚᱱᱟᱛᱷ ᱴᱩᱰᱩ ᱥᱮ K.C. ᱴᱩᱰᱩ᱾ ᱛᱚ ᱨᱩᱥᱤᱠᱟ ᱫᱚ ᱟᱵᱚ ᱨᱟᱢᱫᱟᱥ ᱴᱩᱰᱩ ᱵᱚᱱ ᱢᱮᱛᱟᱭ ᱠᱟᱱᱟ, B number. ᱵᱚᱭᱦᱟ ᱫᱚ ᱚᱠᱚᱭ ᱵᱚ ᱢᱮᱛᱟᱭ ᱠᱟᱱᱟ? ᱵᱚᱭᱦᱟ ᱫᱚ ᱚᱠᱚᱭ ᱚᱱᱚᱞᱤᱭᱟᱹᱣᱟᱜ ᱵᱟᱦᱟᱱᱟ ᱧᱩᱛᱩᱢ ᱠᱟᱱᱟ? ᱮ ᱨᱮ ᱪᱩᱱᱠᱩ ᱨᱟᱢ ᱴᱩᱰᱩ, ᱵᱤ ᱨᱮ ᱨᱟᱢᱫᱟᱥ ᱴᱩᱰᱩ, ᱟᱨ ᱥᱤ ᱨᱮ ᱵᱤᱥᱣᱚᱱᱟᱛᱷ ᱴᱩᱰᱩ, ᱟᱨ ᱰᱤ ᱨᱮ ᱠᱮ ᱥᱤ ᱴᱩᱰᱩ᱾ ᱛᱚ ᱵᱚᱭᱦᱟ ᱫᱚ ᱟᱵᱚ ᱵᱤ ᱱᱟᱢᱵᱟᱨ ᱨᱟᱢᱫᱟᱥ ᱴᱩᱰᱩ ᱵᱚᱱ ᱢᱮᱛᱟᱭ ᱠᱟᱱᱟ᱾ 16 ᱨᱮᱵᱚᱱ ᱧᱮᱞᱟ, ᱮᱵᱷᱮᱱ ᱪᱮᱬᱮ ᱫᱚ ᱚᱠᱚᱭ ᱵᱚ ᱢᱮᱛᱟᱭ ᱠᱟᱱᱟ? ᱮᱵᱷᱮᱱ ᱪᱮᱬᱮ ᱫᱚ ᱚᱠᱚᱭ ᱚᱱᱚᱞᱤᱭᱟᱹᱣᱟᱜ ᱵᱟᱦᱟᱱᱟ ᱧᱩᱛᱩᱢ ᱠᱟᱱᱟ? ᱮ ᱨᱮ ᱪᱩᱱᱠᱩ ᱨᱟᱢ ᱴᱩᱰᱩ, ᱨᱟᱢᱫᱟᱥ ᱴᱩᱰᱩ, ᱵᱤᱥᱣᱚᱱᱟᱛᱷ ᱴᱩᱰᱩ ᱟᱨ ᱨᱚᱜᱷᱩᱱᱟᱛᱷ ᱴᱩᱰᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱨᱚᱜᱷᱩᱱᱟᱛᱷ ᱴᱩᱰᱩ ᱜᱮ ᱮᱵᱷᱮᱱ ᱪᱮᱬᱮ ᱢᱮᱱᱛᱮ ᱵᱚᱱ ᱢᱮᱛᱟᱭ ᱠᱟᱱᱟ᱾ 17 ᱨᱮᱵᱚᱱ ᱧᱮᱞᱟ, ᱛᱤᱞᱠᱟᱹ ᱢᱟᱹᱡᱷᱤ ᱫᱚ ᱚᱠᱟ ᱯᱟᱹᱨᱤᱥ ᱦᱚᱲᱮ ᱛᱟᱦᱮᱸ ᱠᱟᱱᱟ? ᱮ ᱨᱮ ᱢᱩᱨᱢᱩ, ᱵᱤ ᱨᱮ ᱢᱮᱱᱟᱜᱼᱟ ᱥᱚᱨᱮᱱ, ᱵᱮᱥᱨᱟ ᱟᱨ ᱰᱤ ᱨᱮ ᱢᱮᱱᱟᱜᱼᱟ ᱴᱩᱰᱩ᱾ ᱛᱚ ᱛᱤᱞᱠᱟᱹ ᱢᱩᱨᱢᱩ ᱫᱚ ᱟᱵᱚᱨᱮᱱ ᱢᱩᱨᱢᱩ ᱯᱟᱹᱨᱤᱥᱟᱱ ᱦᱚᱲᱮ ᱛᱟᱦᱮᱸ ᱠᱟᱱᱟ, ᱮ ᱱᱟᱢᱵᱟᱨ᱾ 18 ᱨᱮᱵᱚᱱ ᱧᱮᱞᱟ, ᱛᱤᱞᱠᱟᱹ ᱢᱟᱹᱡᱷᱤ ᱫᱚ ᱛᱤᱥᱮ ᱡᱟᱱᱟᱢ ᱞᱮᱱᱟ? ᱮ ᱨᱮ ᱢᱮᱱᱟᱜᱼᱟ 13 ᱡᱟᱱᱩᱣᱟᱨᱤ 1785 ᱨᱮ, ᱵᱤ ᱨᱮ ᱢᱮᱱᱟᱜᱼᱟ 11 ᱯᱷᱮᱵᱽᱨᱩᱣᱟᱨᱤ 1750, ᱟᱨ ᱥᱤ ᱨᱮ ᱢᱮᱱᱟᱜᱼᱟ 11 ᱯᱷᱮᱵᱽᱨᱩᱣᱟᱨᱤ 1785 ᱨᱮ, ᱟᱨ ᱰᱤ ᱨᱮ ᱢᱮᱱᱟᱜᱼᱟ 13 ᱡᱟᱱᱩᱣᱟᱨᱤ 1750 ᱨᱮ᱾ ᱛᱤᱞᱠᱟᱹ ᱢᱟᱹᱡᱷᱤ ᱫᱚ 11 ᱯᱷᱮᱵᱽᱨᱩᱣᱟᱨᱤ 1750 ᱨᱮ ᱡᱟᱱᱟᱢ ᱞᱮᱱᱟ, ᱵᱤ ᱱᱟᱢᱵᱟᱨ᱾ ᱟᱨ ᱩᱱᱤᱭᱟᱜ ᱜᱚᱡᱚᱜ ᱢᱟᱦᱟ ᱫᱚ ᱛᱟᱦᱮᱸ ᱠᱟᱱ ᱛᱟᱭᱟ 13 ᱡᱟᱱᱩᱣᱟᱨᱤ 1785 ᱨᱮ᱾ ᱟᱥᱟᱲ ᱵᱤᱱᱛᱤ ᱚᱱᱚᱬᱦᱮ ᱯᱩᱛᱷᱤ ᱚᱠᱚᱭᱮ ᱚᱞ ᱟᱠᱟᱫᱟ? ᱵᱟᱫᱚᱞ ᱪᱚᱸᱫᱽᱨᱚ ᱢᱩᱨᱢᱩ, ᱵᱟᱫᱚᱞ ᱠᱤᱥᱠᱩ, ᱥᱮ ᱱᱟᱨᱟᱭᱚᱱ ᱥᱚᱨᱮᱱ, ᱥᱮ ᱠᱨᱤᱥᱱᱚ ᱪᱚᱸᱫᱽᱨᱚ ᱴᱩᱰᱩ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱱᱟᱨᱟᱭᱚᱱ ᱥᱚᱨᱮᱱ᱾ ᱱᱟᱨᱟᱭᱚᱱ ᱥᱚᱨᱮᱱ ᱜᱮ ᱟᱥᱟᱲ ᱵᱤᱱᱛᱤ ᱚᱱᱚᱬᱦᱮ ᱯᱩᱛᱷᱤ ᱚᱞ ᱟᱠᱟᱫᱟ᱾ 20 ᱨᱮᱵᱚᱱ ᱧᱮᱞᱟ, ᱢᱟᱹᱡᱷᱤ ᱪᱷᱟᱴᱠᱟ ᱯᱩᱛᱷᱤ ᱚᱠᱚᱭᱮ ᱚᱞ ᱟᱠᱟᱫᱟ? ᱵᱟᱫᱚᱞ ᱪᱚᱸᱫᱽᱨᱚ ᱢᱩᱨᱢᱩ, ᱠᱮᱵᱚᱞ ᱨᱟᱢ ᱥᱚᱨᱮᱱ, ᱥᱤ ᱨᱮ ᱢᱮᱱᱟᱜᱼᱟ ᱱᱟᱨᱟᱭᱚᱱ ᱥᱚᱨᱮᱱ ᱟᱨ ᱰᱤ ᱨᱮ ᱢᱮᱱᱟᱜᱼᱟ ᱠᱨᱤᱥᱱᱚ ᱪᱚᱸᱫᱽᱨᱚ ᱴᱩᱰᱩ᱾ ᱛᱚ ᱢᱟᱹᱡᱷᱤ ᱪᱷᱟᱴᱠᱟ ᱯᱩᱛᱷᱤ ᱫᱚ ᱟᱵᱚᱨᱮᱱ ᱠᱮᱵᱚᱞ ᱨᱟᱢ ᱥᱚᱨᱮᱱᱮ ᱚᱞ ᱠᱟᱫᱟ, ᱵᱤ ᱱᱟᱢᱵᱟᱨ᱾ ᱢᱟᱜᱽ ᱫᱚ ᱛᱤᱥ ᱠᱚ ᱵᱚᱸᱜᱟᱭᱟ? ᱪᱟᱹᱛ ᱪᱟᱸᱫᱳ ᱨᱮ, ᱟᱥᱟᱲ ᱪᱟᱸᱫᱳ ᱨᱮ, ᱥᱮ ᱢᱟᱜᱽ ᱪᱟᱸᱫᱳ ᱨᱮ, ᱥᱮ ᱯᱩᱥ ᱪᱟᱸᱫᱳ ᱨᱮ? ᱛᱚ ᱢᱟᱜᱽ ᱫᱚ ᱟᱵᱚᱣᱟᱜ ᱢᱟᱜᱽ ᱪᱟᱸᱫᱳ ᱨᱮᱠᱚ ᱵᱚᱸᱜᱟᱭᱟ, ᱥᱤ ᱱᱟᱢᱵᱟᱨ᱾ ᱵᱟᱦᱟ ᱫᱚ ᱚᱠᱟ ᱨᱮᱠᱚ ᱵᱚᱸᱜᱟᱭᱟ? ᱛᱚ ᱵᱟᱦᱟ ᱵᱚᱸᱜᱟ ᱫᱚ ᱚᱠᱟ ᱨᱮᱠᱚ ᱵᱚᱸᱜᱟᱭᱟ? ᱴᱟᱺᱰᱤ ᱨᱮ, ᱚᱲᱟᱜ ᱨᱮ, C ᱨᱮ ᱢᱮᱱᱟᱜᱼᱟ ᱡᱟᱦᱮᱨ ᱨᱮ, ᱟᱨ D ᱨᱮ ᱢᱮᱱᱟᱜᱼᱟ ᱫᱟᱜ ᱨᱮ᱾ C number, ᱡᱟᱦᱮᱨ ᱨᱮ᱾ ᱡᱟᱦᱮᱨ ᱨᱮᱜᱮ ᱵᱟᱦᱟ ᱫᱚᱠᱚ ᱵᱚᱸᱜᱟᱭᱟ᱾ 24 ᱨᱮᱵᱚᱱ ᱧᱮᱞᱟ, ᱡᱟᱦᱮᱨ ᱛᱷᱟᱱ ᱨᱮ ᱚᱠᱚᱭᱮ ᱵᱚᱸᱜᱟᱭᱟ? A ᱨᱮ ᱢᱮᱱᱟᱜᱼᱟ ᱱᱟᱭᱠᱮ, B ᱨᱮ ᱢᱮᱱᱟᱜᱼᱟ ᱵᱟᱵᱽᱬᱮ, C ᱨᱮ ᱢᱮᱱᱟᱜᱼᱟ ᱯᱷᱟᱫᱟᱨ ᱟᱨ D ᱨᱮ ᱢᱮᱱᱟᱜᱼᱟ ᱜᱚᱰᱮᱛ᱾ ᱛᱚ ᱱᱩᱠᱩ ᱠᱚ ᱢᱩᱫᱽᱨᱮ ᱡᱟᱦᱮᱨ ᱛᱷᱟᱱ ᱨᱮ A number ᱱᱟᱭᱠᱮᱭ ᱵᱚᱸᱜᱟᱭᱟ᱾ 23 ᱨᱮᱵᱚᱱ ᱧᱮᱞᱟ, ᱯᱚᱱᱰᱤᱛ ᱨᱚᱜᱷᱩᱱᱟᱛᱷ ᱢᱩᱨᱢᱩ ᱛᱤᱥᱮ ᱡᱟᱱᱟᱢ ᱞᱮᱱᱟ? A ᱨᱮ ᱢᱮᱱᱟᱜᱼᱟ 5/5/1805 ᱨᱮ, B ᱨᱮ ᱢᱮᱱᱟᱜᱼᱟ 5/5/1905 ᱨᱮ, C ᱨᱮ ᱢᱮᱱᱟᱜᱼᱟ 5/3/1905 ᱨᱮ, ᱟᱨ D ᱨᱮ ᱢᱮᱱᱟᱜᱼᱟ 5/5/1925 ᱥᱟᱞ ᱨᱮ᱾ 5/5/1905 ᱨᱮ ᱡᱟᱱᱟᱢ ᱞᱮᱱᱟ, B number ᱨᱮᱱᱟᱜ ᱥᱟᱹᱦᱤ ᱟᱱᱥᱟᱨ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ 1 ᱯᱷᱮᱵᱽᱨᱩᱣᱟᱨᱤ 1982 ᱨᱮ ᱵᱚᱸᱜᱟ ᱛᱟᱞᱟ ᱞᱮᱱᱟ᱾ ᱚᱞ ᱪᱤᱠᱤ ᱫᱚ ᱚᱠᱚᱭᱮ ᱵᱮᱱᱟᱣ ᱟᱠᱟᱫᱟ? ᱠᱨᱤᱥᱱᱚ ᱪᱚᱱᱫᱨᱚ ᱴᱩᱰᱩ, ᱰᱚᱢᱚᱱ ᱥᱟᱦᱩ ᱥᱟᱢᱤᱨ, C ᱨᱮ ᱥᱟᱫᱷᱩ ᱨᱟᱢᱪᱟᱸᱫᱽ ᱢᱩᱨᱢᱩ ᱟᱨ D ᱨᱮ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜ ᱠᱟᱱᱟ D number, Pandit Raghunath Murmu ᱜᱮ ᱚᱞ ᱪᱤᱠᱤ ᱫᱚᱭ ᱵᱮᱱᱟᱣ ᱞᱮᱫᱟ᱾ ᱟᱡᱚᱫᱤᱭᱟᱹ ᱵᱩᱨᱩ ᱨᱮ ᱚᱠᱟ ᱡᱚᱦᱚᱜ ᱥᱮᱸᱫᱽᱨᱟ ᱦᱩᱭᱩᱜᱼᱟ? ᱪᱟᱹᱛ ᱠᱩᱱᱟᱹᱢᱤ, ᱥᱚᱦᱨᱟᱭ ᱠᱩᱱᱟᱹᱢᱤ, ᱥᱮ ᱵᱟᱹᱭᱥᱟᱹᱠᱷ ᱠᱩᱱᱟᱹᱢᱤ, ᱥᱮ ᱢᱟᱜᱽ ᱠᱩᱱᱟᱹᱢᱤ? ᱛᱚ ᱟᱡᱚᱫᱤᱭᱟᱹ ᱵᱩᱨᱩ ᱨᱮᱫᱚ ᱵᱟᱹᱭᱥᱟᱹᱠᱷ ᱠᱩᱱᱟᱹᱢᱤ ᱨᱮ ᱥᱮᱸᱫᱽᱨᱟ ᱦᱩᱭᱩᱜᱼᱟ, C number ᱨᱮᱱᱟᱜ ᱥᱟᱹᱦᱤ ᱟᱱᱥᱟᱨ᱾ ᱥᱟᱱᱛᱷᱟᱞ ᱠᱚᱣᱟᱜ ᱵᱚᱸᱜᱟ ᱡᱟᱭᱜᱟ ᱫᱚ ᱪᱮᱫ ᱠᱚ ᱢᱮᱛᱟᱜᱼᱟ? 27 ᱱᱚᱢᱵᱚᱨ ᱨᱮᱱᱟᱜ ᱠᱚᱥᱪᱮᱱ, ᱥᱟᱱᱛᱷᱟᱞ ᱠᱚᱣᱟᱜ ᱵᱚᱸᱜᱟ ᱡᱟᱭᱜᱟ ᱫᱚ ᱪᱮᱫ ᱠᱚ ᱢᱮᱛᱟᱜᱼᱟ? A ᱨᱮ ᱜᱤᱨᱡᱟᱹ, ᱢᱚᱱᱫᱤᱨ, ᱡᱟᱦᱮᱨ ᱛᱷᱟᱱ ᱥᱮ ᱢᱚᱥᱡᱤᱫ? ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ ᱡᱟᱦᱮᱨ ᱛᱷᱟᱱ᱾ ᱫᱚᱞᱢᱟ ᱵᱩᱨᱩ ᱫᱚ ᱚᱠᱟ ᱡᱤᱞᱟ ᱨᱮ ᱢᱮᱱᱟᱜᱼᱟ? 28 ᱱᱚᱢᱵᱚᱨ ᱨᱮᱱᱟᱜ ᱠᱟᱱᱟ, ᱫᱚᱞᱢᱟ ᱵᱩᱨᱩ ᱫᱚ ᱚᱠᱟ ᱡᱤᱞᱟ ᱨᱮ ᱢᱮᱱᱟᱜᱼᱟ? ᱨᱟᱸᱪᱤ, ᱯᱩᱨᱵᱤ ᱥᱤᱝᱵᱷᱩᱢ, ᱫᱩᱢᱠᱟ, ᱛᱚ ᱜᱩᱢᱞᱟ᱾ ᱱᱚᱣᱟ ᱨᱮᱱᱟᱜ ᱥᱟᱹᱦᱤ ᱮᱱᱥᱟᱨ ᱫᱚ B number, Purbi Singhbhum ᱨᱮ ᱫᱚᱞᱢᱟ ᱵᱩᱨᱩ ᱫᱚ ᱢᱮᱱᱟᱜᱼᱟ᱾ 29 ᱨᱮᱵᱚᱱ ᱧᱮᱞᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱛᱳ ᱫᱚ ᱚᱠᱟᱨᱮ? ᱮ ᱨᱮ ᱢᱮᱱᱟᱜᱼᱟ ᱵᱷᱚᱜᱽᱱᱟᱰᱤ, ᱵᱤ ᱨᱮ ᱢᱚᱭᱩᱨᱵᱷᱚᱸᱡᱽ, ᱥᱤ ᱨᱮ ᱢᱮᱱᱟᱜᱼᱟ ᱰᱟᱦᱟᱨᱰᱤ ᱟᱨ ᱰᱤ ᱨᱮ ᱠᱟᱢᱟᱨᱵᱟᱸᱫᱽ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱰᱟᱦᱟᱨᱰᱤ, ᱡᱟᱦᱟᱸ ᱫᱚ ᱰᱟᱱᱰᱵᱳᱥ ᱦᱚᱸᱵᱚᱱ ᱢᱮᱛᱟᱜ ᱠᱟᱱᱟ᱾ 30 ᱨᱮᱵᱚᱱ ᱧᱮᱞᱟ, ᱯᱚᱱᱰᱤᱛ ᱨᱚᱜᱷᱩᱱᱟᱛᱷ ᱢᱩᱨᱢᱩ ᱨᱤᱱ ᱟᱯᱟᱛᱟᱜ ᱧᱩᱛᱩᱢ ᱫᱚ ᱪᱮᱫ? ᱪᱩᱱᱩ ᱢᱩᱨᱢᱩ, ᱥᱟᱣᱱᱟ ᱢᱩᱨᱢᱩ ᱥᱮ ᱱᱟᱱᱫᱞᱟᱞ ᱢᱩᱨᱢᱩ ᱥᱮ ᱱᱟᱨᱮᱱ ᱢᱩᱨᱢᱩ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱤ, ᱱᱟᱱᱫᱞᱟᱞ ᱢᱩᱨᱢᱩ᱾ ᱪᱩᱱᱩ ᱢᱩᱨᱢᱩ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱹᱴᱤᱡ ᱩᱢᱮᱨ ᱨᱮᱱᱟᱜ ᱧᱩᱛᱩᱢ ᱛᱟᱦᱮᱸ ᱠᱟᱱ ᱛᱟᱭᱟ᱾ 31 ᱨᱮᱵᱚᱱ ᱧᱮᱞᱟ, ᱥᱟᱱᱛᱷᱟᱞᱤ ᱵᱷᱟᱥᱟ ᱟᱴᱷᱣᱤ ᱚᱱᱩᱥᱩᱪᱤ ᱨᱮ ᱛᱤᱥ ᱥᱟᱢᱤᱞ ᱟᱠᱟᱱᱟ? 15 ᱱᱚᱵᱷᱮᱢᱵᱚᱨ 2000 ᱨᱮ, ᱵᱤ ᱨᱮ ᱢᱮᱱᱟᱜᱼᱟ 23 ᱡᱟᱱᱩᱣᱟᱨᱤ, ᱥᱤ ᱨᱮ ᱢᱮᱱᱟᱜᱼᱟ 22 ᱰᱤᱥᱮᱢᱵᱚᱨ 2003 ᱨᱮ ᱟᱨ ᱰᱤ ᱨᱮ ᱢᱮᱱᱟᱜᱼᱟ 22 ᱰᱤᱥᱮᱢᱵᱚᱨ 2000 ᱨᱮ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, 22 ᱰᱤᱥᱮᱢᱵᱚᱨ 2003 ᱥᱟᱞ ᱨᱮ᱾ 32 ᱨᱮᱵᱚᱱ ᱧᱮᱞᱟ, ᱫᱷᱚᱨᱚᱢ ᱟᱠᱷᱲᱟ ᱯᱩᱛᱷᱤ ᱫᱚ ᱚᱠᱚᱭᱮ ᱚᱞ ᱟᱠᱟᱫᱟ? ᱮ ᱨᱮ ᱨᱚᱜᱷᱩᱱᱟᱛᱷ ᱢᱩᱨᱢᱩ, ᱯᱟᱨᱣᱟ ᱢᱩᱨᱢᱩ, ᱥᱟᱫᱷᱩ ᱨᱟᱢᱪᱟᱸᱫᱽ ᱢᱩᱨᱢᱩ ᱥᱮ ᱪᱩᱱᱩ ᱢᱩᱨᱢᱩ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱯᱟᱨᱣᱟ ᱢᱩᱨᱢᱩ᱾ 33 ᱨᱮᱵᱚᱱ ᱧᱮᱞᱟ, ᱫᱷᱚᱨᱚᱢ ᱟᱠᱷᱲᱟ ᱫᱚ ᱚᱠᱟ ᱞᱮᱠᱟᱱ ᱯᱩᱛᱷᱤ ᱠᱟᱱᱟ? ᱱᱟᱜᱟᱢ, ᱥᱮᱨᱮᱧ ᱥᱮ ᱜᱟᱜᱟᱢ ᱯᱩᱛᱷᱤ ᱠᱟᱱᱟ ᱥᱮ ᱜᱟᱭᱟᱱ ᱯᱩᱛᱷᱤ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱜᱟᱜᱟᱢ ᱯᱩᱛᱷᱤ᱾ 34 ᱱᱚᱢᱵᱚᱨ ᱨᱮᱱᱟᱜ ᱠᱚᱥᱪᱮᱱ ᱠᱟᱱᱟ, ᱯᱟᱹᱱᱤᱨ ᱯᱤᱭᱳ ᱫᱚ ᱚᱠᱚᱭ ᱵᱚ ᱢᱮᱛᱟᱭ ᱠᱟᱱᱟ? ᱮ ᱨᱮ ᱢᱮᱱᱟᱜᱼᱟ ᱵᱟᱹᱵᱩᱞᱟᱞ ᱢᱩᱨᱢᱩ, ᱵᱤ ᱨᱮ ᱢᱮᱱᱟᱜᱼᱟ ᱞᱚᱪᱷᱢᱤ ᱱᱟᱨᱟᱭᱚᱱ ᱢᱩᱨᱢᱩ, ᱥᱤ ᱨᱮ ᱢᱮᱱᱟᱜᱼᱟ ᱵᱷᱟᱜᱽᱣᱟᱛ ᱢᱩᱨᱢᱩ ᱟᱨ ᱰᱤ ᱨᱮ ᱢᱮᱱᱟᱜᱼᱟ ᱱᱟᱨᱮᱱ ᱢᱩᱨᱢᱩ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱞᱚᱪᱷᱢᱤ ᱱᱟᱨᱟᱭᱚᱱ ᱢᱩᱨᱢᱩ ᱜᱮ ᱟᱵᱚ ᱯᱟᱹᱱᱤᱨ ᱯᱤᱭᱳ ᱢᱮᱱᱛᱮ ᱵᱚᱱ ᱢᱮᱛᱟᱭ ᱠᱟᱱᱟ᱾ ᱯᱟᱹᱱᱤᱨ ᱯᱤᱭᱳ ᱞᱚᱪᱷᱢᱤ ᱱᱟᱨᱟᱭᱚᱱ ᱢᱩᱨᱢᱩᱣᱟᱜ ᱵᱟᱦᱟᱱᱟ ᱧᱩᱛᱩᱢ ᱠᱟᱱ ᱛᱟᱭᱟ᱾ 35 ᱨᱮᱵᱚᱱ ᱧᱮᱞᱟ, ᱫᱤᱥᱚᱢ ᱵᱷᱚᱠᱛᱟ ᱠᱟᱹᱦᱱᱤ ᱫᱚ ᱚᱠᱚᱭᱮ ᱚᱞ ᱟᱠᱟᱫᱟ? ᱮ ᱨᱮ ᱢᱮᱱᱟᱜᱼᱟ ᱵᱟᱹᱵᱩᱞᱟᱞ ᱢᱩᱨᱢᱩ, ᱵᱤ ᱨᱮ ᱢᱮᱱᱟᱜᱼᱟ ᱞᱚᱪᱷᱢᱤ ᱱᱟᱨᱟᱭᱚᱱ ᱢᱩᱨᱢᱩ, ᱥᱤ ᱨᱮ ᱢᱮᱱᱟᱜᱼᱟ ᱵᱷᱟᱜᱽᱣᱟᱛ ᱢᱩᱨᱢᱩ ᱟᱨ ᱰᱤ ᱨᱮ ᱢᱮᱱᱟᱜᱼᱟ ᱱᱟᱨᱮᱱ ᱢᱩᱨᱢᱩ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ A number, Babulal Murmu. 36 ᱱᱚᱢᱵᱚᱨ ᱵᱚᱱ ᱧᱮᱞᱟ, ᱥᱟᱹᱫᱷᱩ ᱨᱟᱢᱪᱟᱸᱫᱽ ᱢᱩᱨᱢᱩ ᱫᱚ ᱚᱠᱟ ᱟᱹᱛᱩ ᱨᱮᱭ ᱡᱟᱱᱟᱢ ᱞᱮᱱᱟ? A ᱨᱮ ᱢᱮᱱᱟᱜᱼᱟ ᱠᱟᱨᱟᱢᱵᱟᱱᱫᱤ, B ᱨᱮ ᱢᱮᱱᱟᱜᱼᱟ ᱠᱟᱢᱟᱨᱵᱟᱱᱫᱤ, C ᱨᱮ ᱢᱮᱱᱟᱜᱼᱟ ᱥᱤᱞᱫᱟᱹ ᱟᱨ D ᱨᱮ ᱢᱮᱱᱟᱜᱼᱟ ᱨᱟᱭᱯᱩᱨ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ B number, ᱠᱟᱢᱟᱨᱵᱟᱱᱫᱤ᱾ 37 ᱨᱮᱵᱚᱱ ᱧᱮᱞᱟ, 1750 ᱥᱟᱞ ᱨᱮᱫᱚ ᱚᱠᱚᱭ ᱵᱤᱨ ᱵᱷᱟᱱᱴᱟᱭ ᱡᱟᱱᱟᱢ ᱞᱮᱱᱟ? A ᱨᱮ ᱢᱮᱱᱟᱜᱼᱟ ᱥᱤᱫᱩ ᱢᱩᱨᱢᱩ, B ᱨᱮ ᱢᱮᱱᱟᱜᱼᱟ ᱠᱟᱹᱱᱦᱩ ᱢᱩᱨᱢᱩ, C ᱨᱮ ᱢᱮᱱᱟᱜᱼᱟ ᱛᱤᱞᱠᱟ ᱢᱟᱹᱡᱷᱤ, D ᱨᱮ ᱢᱮᱱᱟᱜᱼᱟ ᱰᱤᱵᱟ ᱠᱤᱥᱩᱱ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ C number, Tilka Majhi. Tilka Majhi ᱜᱮ 11 ᱯᱷᱮᱵᱽᱨᱩᱣᱟᱨᱤ 1750 ᱥᱟᱞ ᱨᱮ ᱡᱟᱱᱟᱢ ᱞᱮᱱᱟ᱾ 38 ᱨᱮᱵᱚᱱ ᱧᱮᱞᱟ, ᱞᱟᱜᱽᱬᱮ ᱥᱮᱨᱮᱧ ᱨᱮ ᱠᱚᱲᱟ ᱠᱚ ᱥᱮᱨᱮᱧ ᱯᱚᱨᱮ ᱠᱩᱲᱤ ᱫᱚ ᱪᱮᱫ ᱠᱚ ᱪᱮᱠᱟᱭᱟ? ᱨᱚᱲ ᱨᱩᱣᱟᱹᱲᱟᱠᱚ, B ᱨᱮ ᱛᱮᱞᱟ ᱨᱩᱣᱟᱹᱲᱟᱠᱚ, ᱟᱨ C ᱨᱮ ᱢᱮᱱᱟᱜᱼᱟ ᱢᱮᱱ ᱨᱩᱣᱟᱹᱲᱟᱠᱚ, ᱥᱮ D ᱨᱮ ᱢᱮᱱᱟᱜᱼᱟ ᱛᱤᱸᱜᱩ ᱥᱤᱨ ᱠᱚᱜᱼᱟ ᱠᱚ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱛᱮᱞᱟ ᱨᱩᱣᱟᱹᱲᱟᱠᱚ, B number. 39 number ᱨᱮᱱᱟᱜ ᱠᱚᱥᱪᱮᱱ ᱵᱚᱱ ᱧᱮᱞᱟ, ᱠᱟᱨᱟᱢ ᱮᱱᱮᱡ ᱥᱮᱨᱮᱧ ᱫᱚ ᱦᱚᱛᱮᱛᱮ ᱦᱩᱭᱩᱜᱼᱟ᱾ ᱠᱟᱨᱟᱢ ᱮᱱᱮᱡ ᱥᱮᱨᱮᱧ ᱫᱚ ᱚᱠᱚᱭ ᱦᱚᱛᱮᱛᱮ ᱦᱩᱭᱩᱜᱼᱟ? A ᱨᱮ ᱢᱮᱱᱟᱜᱼᱟ ᱠᱷᱟᱹᱞᱤ ᱠᱚᱲᱟ ᱛᱮ, B ᱨᱮ ᱢᱮᱱᱟᱜᱼᱟ ᱠᱷᱟᱹᱞᱤ ᱠᱩᱲᱤ ᱛᱮ, C ᱨᱮ ᱢᱮᱱᱟᱜᱼᱟ ᱠᱚᱲᱟ ᱟᱨ ᱠᱩᱲᱤ, D ᱨᱮ ᱢᱮᱱᱟᱜᱼᱟ ᱵᱩᱲᱦᱤ ᱮᱨᱟ ᱛᱮ᱾ ᱛᱚ ᱠᱟᱨᱟᱢ ᱮᱱᱮᱡ ᱥᱮᱨᱮᱧ ᱫᱚ ᱠᱷᱟᱹᱞᱤ ᱠᱩᱲᱤ ᱛᱮ ᱦᱩᱭᱩᱜᱼᱟ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ B number. 40 ᱨᱮᱵᱚᱱ ᱧᱮᱞᱟ, ᱵᱟᱵᱩᱞᱟᱞ ᱢᱩᱨᱢᱩ ᱚᱱᱚᱞᱤᱭᱟᱹᱣᱟᱜ ᱵᱟᱦᱟᱱᱟ ᱧᱩᱛᱩᱢ ᱫᱚ ᱪᱮᱫ ᱠᱟᱱᱟ? ᱵᱟᱵᱩᱞᱟᱞ ᱢᱩᱨᱢᱩ ᱚᱱᱚᱞᱤᱭᱟᱹᱣᱟᱜ ᱵᱟᱦᱟᱱᱟ ᱧᱩᱛᱩᱢ ᱫᱚ ᱪᱮᱫ ᱠᱟᱱ ᱛᱟᱭᱟ? A ᱨᱮ ᱟᱹᱫᱤᱵᱟᱹᱥᱤ, B ᱨᱮ ᱢᱮᱱᱟᱜᱼᱟ ᱛᱚᱬᱮ ᱥᱩᱛᱟᱹᱢ, C ᱨᱮ ᱢᱮᱱᱟᱜᱼᱟ ᱢᱩᱨᱩᱫ ᱵᱟᱦᱟ ᱟᱨ D ᱨᱮ ᱢᱮᱱᱟᱜᱼᱟ ᱯᱟᱹᱭᱠᱟᱹᱱ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ A number, ᱟᱹᱫᱤᱵᱟᱹᱥᱤ᱾ ᱟᱹᱫᱤᱵᱟᱹᱥᱤ ᱢᱮᱱᱛᱮ ᱵᱟᱵᱩᱞᱟᱞ ᱢᱩᱨᱢᱩ ᱫᱚᱵᱚᱱ ᱵᱟᱰᱟᱭ ᱠᱟᱱᱟ᱾